ᱤᱧ ᱡᱩᱫᱤᱧ ᱞᱟᱹᱭᱟ ᱛᱩᱲᱩᱠ ᱠᱟᱱᱟ ᱯᱮ, ᱡᱷᱚᱛᱚ ᱯᱮ ᱛᱩᱲᱩᱠ ᱠᱟᱱᱟ, ᱪᱟᱢ ᱥᱟᱱᱛᱟᱲ ᱠᱟᱱᱟ᱾ ᱱᱚᱜᱼᱚ ᱱᱚᱣᱟ ᱠᱩᱠᱞᱤ ᱢᱤᱫ ᱫᱷᱟᱣ ᱢᱚᱱᱮ ᱨᱮ ᱵᱟᱝ ᱥᱮᱴᱮᱨ ᱟᱠᱟᱱᱟ, ᱤᱧ ᱪᱮᱫᱟᱜ ᱤᱧ ᱥᱟᱱᱛᱟᱲ ᱠᱟᱱᱟ? ᱱᱚᱜᱼᱚ ᱱᱚᱣᱟ ᱠᱚᱱᱥᱮᱯᱴ ᱟᱢ ᱴᱷᱮᱱ ᱡᱩᱫᱤ ᱵᱟᱝ ᱴᱷᱟᱹᱣᱠᱟᱹ ᱴᱤᱠᱟᱹᱜᱼᱟ, ᱵᱟᱝ ᱵᱩᱴᱟᱹᱜᱼᱟ, ᱟᱢ ᱫᱚ ᱡᱟᱦᱟᱸᱭᱟᱜ ᱵᱚᱦᱚᱜ ᱛᱮ ᱛᱮᱦᱮᱧ ᱫᱷᱟᱹᱨᱛᱤ ᱯᱚᱨᱤᱪᱟᱞᱚᱱᱟᱜ ᱠᱟᱱᱟ, ᱩᱱᱠᱩ ᱟᱢ ᱡᱟᱦᱟᱸ ᱠᱚ ᱞᱟᱹᱭ ᱦᱚᱴᱚᱣᱟᱫ ᱢᱮᱭᱟ, ᱟᱢ ᱫᱚᱢ ᱚᱱᱟ ᱠᱟᱱᱟ᱾ ᱱᱚᱜᱼᱚᱭ ᱡᱟᱦᱟᱸ ᱠᱟᱛᱷᱟ ᱤᱧᱤᱧ ᱢᱮᱱᱫᱟ, ᱱᱚᱜᱼᱚ ᱱᱚᱣᱟ ᱫᱚ ᱯᱟᱹᱴᱷᱩᱣᱟᱹ ᱜᱟᱶᱛᱟ ᱵᱟᱫ ᱛᱮ ᱡᱟᱦᱟᱸ ᱛᱤᱱᱟᱹᱜ ᱥᱚᱝᱜᱚᱴᱷᱚᱱ ᱢᱮᱱᱟᱜ, ᱤᱧ ᱞᱟᱹᱭ ᱟᱯᱮ ᱠᱟᱱᱟ, ᱠᱮᱴᱮᱡ ᱥᱟᱺᱦᱤᱡ ᱤᱧ ᱞᱟᱹᱭ ᱮᱫᱟ᱾ ᱱᱚᱣᱟ ᱫᱚ 97 ᱥᱟᱞ ᱨᱮ ᱤᱧᱤᱧ ᱟᱹᱭᱠᱟᱹᱣ ᱞᱮᱫᱟ, ᱱᱚᱜᱼᱚ ᱱᱚᱣᱟ ᱠᱚᱱᱥᱮᱯᱴ ᱛᱮ ᱥᱟᱱᱛᱟᱲ ᱵᱟᱠᱚ ᱠᱞᱤᱭᱟᱨᱟ᱾ ᱚᱱᱟ ᱠᱷᱟᱹᱛᱤᱨ ᱛᱮ ᱩᱯᱚᱡᱟᱹᱛᱤ ᱛᱟᱭᱚᱢ ᱛᱮᱵᱚᱱ ᱫᱟᱹᱲ ᱟᱠᱟᱫᱟ, ᱚᱱᱟ ᱠᱷᱟᱹᱛᱤᱨ ᱠᱷᱮᱨᱣᱟᱞ ᱛᱟᱭᱚᱢ ᱛᱮᱵᱚᱱ ᱫᱟᱹᱲ ᱟᱠᱟᱫᱟ, ᱚᱱᱟ ᱠᱷᱟᱹᱛᱤᱨ ᱛᱮ ᱵᱚᱨᱵᱚᱨ ᱛᱟᱭᱚᱢ ᱛᱮᱵᱚᱱ ᱫᱟᱹᱲ ᱟᱠᱟᱫᱟ, ᱚᱱᱟ ᱠᱷᱟᱹᱛᱤᱨ ᱛᱮ ᱡᱚᱱᱚᱡᱟᱹᱛᱤ ᱛᱟᱭᱚᱢ ᱛᱮᱵᱚᱱ ᱫᱟᱹᱲ ᱟᱠᱟᱫᱟ᱾ ᱱᱤᱛ ᱦᱚᱸ ᱞᱟᱹᱭᱫᱟ, "আমি জনজাতিদের জন্য উন্নয়নের ডালি সাজিয়ে আপনাদের সামনে উপস্থিত হয়েছি।" ᱢᱮᱱᱠᱷᱟᱱ ᱤᱧ ᱟᱭᱳ ᱡᱟᱦᱟᱸᱭ ᱢᱮᱱ ᱦᱚᱴᱚ ᱠᱟᱣᱫᱤᱧᱟ, ᱤᱧᱤᱡ ᱟᱛᱳ ᱨᱤᱱᱤᱡ ᱢᱟᱹᱡᱷᱤ ᱵᱟᱵᱟ ᱡᱟᱦᱟᱸᱭ ᱢᱮᱱ ᱠᱟᱣᱫᱤᱧᱟ ᱥᱟᱱᱛᱟᱲ, ᱱᱚᱣᱟ ᱥᱟᱱᱛᱟᱲ ᱥᱚᱵᱫᱚ ᱨᱮ ᱟᱵᱚ ᱪᱮᱫᱟᱜ ᱯᱟᱹᱛᱭᱟᱹᱣ ᱵᱟᱵᱚᱱ ᱯᱟᱹᱛᱭᱟᱹᱣ ᱤᱫᱤ ᱫᱟᱲᱮᱭᱟᱜ ᱠᱟᱱᱟ? ᱞᱟᱹᱭ ᱫᱟᱠᱚ ᱤᱝᱞᱤᱥ ᱛᱮ ᱡᱚᱠᱷᱚᱱ ᱠᱚ ᱚᱞ ᱫᱟ, ᱞᱟᱹᱭ ᱫᱟ ᱥᱟᱱᱛᱟᱲ, ᱱᱟᱣᱩᱱ ᱨᱮᱱᱟᱜ ᱱᱚᱜᱼᱚ ᱱᱚᱝᱠᱟᱱ ᱵᱷᱤᱝᱠᱚ ᱵᱷᱚᱲᱚᱝ ᱩᱪᱪᱟᱨᱚᱱ ᱦᱩᱭᱩᱜ ᱛᱮ ᱡᱟ ᱠᱷᱩᱥᱤ ᱞᱟᱹᱭᱟᱭ ᱟᱨ ᱟᱵᱚ ᱵᱚᱱ ᱵᱟᱛᱟᱣ ᱠᱟᱫᱟ ᱫᱤᱵᱽᱵᱤ᱾ ᱟᱯᱮ ᱢᱟ ᱱᱤᱛᱚᱜ ᱢᱤᱫᱴᱟᱝ ᱠᱟᱛᱷᱟ ᱱᱤᱛᱚᱜ ᱞᱟᱹᱭᱟᱹᱧ ᱯᱮ ᱡᱮ ᱱᱚᱜᱼᱚᱭ ᱱᱚᱣᱟ ᱞᱟᱹᱜᱤᱫ ᱛᱮ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱥᱟᱱᱛᱟᱲᱟᱜ ᱥᱚᱝᱜᱚᱴᱷᱚᱱ ᱢᱮᱱᱟᱜᱼᱟ, ᱢᱤᱫᱴᱟᱝ ᱥᱚᱝᱜᱚᱴᱷᱚᱱ ᱱᱚᱣᱟᱭ ᱪᱚᱨᱪᱟ ᱟᱠᱟᱫᱟ ᱠᱤ? ᱟᱫᱚ ᱱᱚᱜᱼᱚᱭ ᱡᱮ ᱱᱚᱰᱮ ᱵᱚᱱ ᱥᱚᱦᱚᱨ ᱥᱮᱴᱮᱨ ᱟᱠᱟᱱᱟ ᱥᱮ, ᱮᱠᱫᱚᱢ ᱤᱧ ᱜᱮ ᱡᱩᱫᱤ ᱯᱳᱭᱞᱳ ᱠᱩᱠᱞᱤᱧ ᱫᱚᱦᱚᱭᱟ, ᱟᱯᱮ ᱫᱚ ᱚᱠᱟ ᱡᱟᱹᱛ ᱨᱮᱱ ᱠᱟᱱᱟ ᱯᱮ? ᱟᱵᱚ ᱫᱚ ᱱᱚᱜᱼᱚᱭ ᱡᱮᱵᱚᱱ ᱥᱮᱴᱮᱨ ᱟᱠᱟᱱᱟ ᱥᱮ, ᱚᱠᱟ ᱡᱟᱹᱛ ᱨᱮᱱ ᱠᱟᱱᱟ ᱯᱮ? ᱤᱧ ᱫᱩᱧ ᱢᱮᱱᱫᱟ, ᱟᱯᱮ ᱫᱚ ᱥᱮ ᱡᱷᱚᱛᱚ ᱫᱤᱠᱩ ᱠᱟᱱᱟ ᱯᱮ᱾ ᱢᱤᱫᱴᱟᱝ ᱫᱤᱠᱩᱣᱟᱜ ᱡᱟᱦᱟᱸ ᱞᱮᱠᱟ ᱛᱤ ᱡᱟᱸᱜᱟ ᱛᱟᱦᱮᱱ ᱛᱟᱠᱚᱣᱟ, ᱵᱚᱦᱚᱜ ᱛᱟᱦᱮᱱ ᱛᱟᱠᱚᱣᱟ, ᱦᱚᱲᱢᱚ ᱛᱟᱦᱮᱱ ᱛᱟᱭᱟ, ᱥᱮᱫᱟᱭ ᱧᱚᱜ ᱫᱚ ᱤᱧ ᱛᱮᱫ ᱫᱩᱧ ᱴᱷᱤᱠᱟᱹᱜᱼᱟ ᱥᱟᱱᱛᱟᱲ, ᱥᱟᱱᱛᱟᱲ᱾ ᱟᱯᱮ ᱫᱚ ᱟᱢᱫᱟ ᱦᱚᱲ ᱥᱟᱱᱛᱟᱲ ᱵᱟᱯᱮ ᱴᱷᱤᱠᱟᱹᱜᱼᱟ, ᱫᱚᱢᱮ ᱯᱮ ᱥᱟᱯᱷᱟ ᱟᱠᱟᱱᱟ ᱥᱮ᱾ ᱤᱧ ᱢᱟ ᱧᱩᱛ ᱜᱮ ᱠᱮᱢᱮᱨᱟ ᱨᱮᱦᱚᱸ ᱚᱠᱟ ᱞᱮᱠᱟ ᱪᱚ ᱢᱟᱡᱷᱮ ᱢᱟᱡᱷᱮᱧ ᱞᱟᱹᱭ ᱞᱮᱠᱟ ST certificate ᱤᱧᱟᱹᱜ ᱫᱚ ᱵᱟᱝ ᱞᱟᱜᱟᱜᱼᱟ ᱟᱨᱠᱤ᱾ ᱦᱮᱸ ᱵᱟᱝ? ᱟᱫᱚ ᱢᱮᱱᱠᱷᱟᱱ ᱮᱱᱦᱚᱸ ᱤᱧ ᱞᱟᱹᱭᱫᱟᱹᱧ, ᱡᱩᱫᱤᱧ ᱫᱤᱠᱩ ᱠᱟᱱ, ᱡᱷᱚᱛᱚ ᱯᱮ ᱫᱤᱠᱩ ᱠᱟᱱᱟ᱾ ᱤᱧ ᱡᱩᱫᱤᱧ ᱞᱟᱹᱭᱟ ᱛᱩᱲᱩᱠ ᱠᱟᱱᱟ ᱯᱮ, ᱡᱷᱚᱛᱚ ᱯᱮ ᱛᱩᱲᱩᱠ ᱠᱟᱱᱟ, ᱪᱟᱢ ᱥᱟᱱᱛᱟᱲ ᱠᱟᱱᱟ᱾ ᱱᱚᱜᱼᱚ ᱱᱚᱣᱟ ᱠᱩᱠᱞᱤ ᱢᱤᱫ ᱫᱷᱟᱣ ᱢᱚᱱᱮ ᱨᱮ ᱵᱟᱝ ᱥᱮᱴᱮᱨ ᱟᱠᱟᱱᱟ? ᱤᱧ ᱪᱮᱫᱟᱜ ᱤᱧ ᱥᱟᱱᱛᱟᱲ ᱠᱟᱱᱟ? ᱜᱷᱚᱴᱚᱱᱟ ᱠᱚ ᱚᱠᱚᱭ ᱪᱚᱭ ᱞᱟᱹᱭ ᱦᱚᱴᱚ ᱠᱟᱫᱟ᱾ ᱵᱩᱡᱽ ᱯᱮ, ᱠᱤᱪᱷᱩ ᱠᱤᱪᱷᱩ ᱡᱟᱭᱜᱟ ᱫᱚ ᱯᱟᱹᱛᱭᱟᱹᱣ ᱦᱚᱸ ᱠᱟᱱᱟ᱾ ᱵᱟᱨᱭᱟ ᱞᱮᱠᱟ ᱠᱟᱛᱮ ᱦᱟᱸᱜ ᱤᱧ ᱨᱚᱲ ᱠᱟᱫᱟ᱾ ᱢᱤᱫᱴᱟᱝ ᱫᱚ ᱞᱚᱡᱤᱠᱮᱞᱤ ᱟᱨ ᱢᱤᱫᱴᱟᱝ ᱫᱚ ᱯᱩᱨᱟᱹ ᱯᱷᱮᱠᱴ, ᱯᱟᱹᱛᱭᱟᱹᱣ᱾ ᱟᱫᱚ ᱢᱤᱫᱴᱟᱝ ᱜᱤᱫᱽᱨᱟᱹ ᱡᱚᱠᱷᱚᱱ ᱵᱚᱥᱢᱚᱛᱟ ᱨᱮ ᱚᱭᱩᱵᱚᱜᱼᱟᱭ, ᱮᱸᱜᱟᱛ ᱦᱚᱸ ᱠᱤᱱᱛᱩ ᱵᱟᱭ ᱧᱮᱞᱟ᱾ ᱩᱱᱤ ᱜᱤᱫᱽᱨᱟᱹ ᱠᱤ ᱮᱸᱜᱟᱛ ᱮ ᱧᱮᱞᱮ? ᱮᱸᱜᱟᱛ ᱫᱚ ᱟᱡ ᱜᱤᱫᱽᱨᱟᱹᱭ ᱧᱮᱞᱟ᱾ ᱩᱱᱤ ᱟᱡ ᱜᱤᱫᱽᱨᱟᱹ ᱡᱚᱠᱷᱚᱱᱮ ᱢᱮᱛᱟᱭᱟ, "ᱱᱩᱭ ᱫᱚ ᱟᱢ ᱵᱟᱵᱟ ᱠᱟᱱᱟᱭ", ᱚᱱᱟ ᱯᱟᱹᱛᱭᱟᱹᱣ ᱛᱮᱜᱮ ᱠᱤᱱᱛᱩ ᱟᱡ ᱵᱟᱵᱟ ᱫᱚ ᱪᱤᱨᱚᱫᱤᱱ ᱞᱟᱹᱜᱤᱫ ᱫᱚᱦᱚ ᱠᱟᱜ᱾ ᱟᱵᱚ ᱦᱚᱸ ᱚᱠᱚᱭ ᱪᱚᱠᱚ ᱞᱟᱹᱭ ᱠᱟᱜ ᱵᱚᱱᱟ, "ᱟᱯᱮ ᱫᱚᱯᱮ ᱥᱟᱱᱛᱟᱲ ᱠᱟᱱᱟ᱾" ᱚᱱᱟ ᱯᱟᱹᱛᱭᱟᱹᱣ ᱛᱮᱜᱮ ᱠᱤᱱᱛᱩ ᱛᱮᱦᱮᱧ ᱟᱵᱚ ᱵᱚᱱ ᱥᱟᱱᱛᱟᱲ ᱵᱚᱱ ᱢᱮᱱᱚᱜ ᱠᱟᱱᱟ᱾ ᱢᱮᱱᱠᱷᱟᱱ ᱪᱮᱫᱟᱜ? ᱜᱷᱚᱴᱚᱱᱟ ᱛᱚ ᱢᱤᱫᱴᱟᱝ ᱛᱩᱲᱩᱠ ᱠᱷᱚᱱ ᱟᱢᱟᱜ ᱯᱷᱟᱨᱟᱠ ᱚᱠᱟᱨᱮ? ᱢᱤᱫᱴᱟᱝ ᱠᱷᱨᱤᱥᱪᱟᱱ ᱠᱷᱚᱱ ᱟᱢᱟᱜ ᱯᱷᱟᱨᱟᱠ ᱚᱠᱟᱨᱮ? ᱢᱤᱫᱴᱟᱝ ᱫᱤᱠᱩ ᱦᱚᱲ ᱴᱷᱮᱱ ᱠᱷᱚᱱ ᱟᱢᱟᱜ ᱯᱷᱟᱨᱟᱠ ᱚᱠᱟᱨᱮ? ᱱᱚᱜᱼᱚ ᱱᱚᱣᱟ ᱠᱚᱱᱥᱮᱯᱴ ᱟᱢ ᱴᱷᱮᱱ ᱡᱩᱫᱤ ᱵᱟᱝ ᱴᱷᱟᱹᱣᱠᱟᱹ ᱴᱤᱠᱟᱹᱜᱼᱟ, ᱵᱟᱝ ᱵᱩᱴᱟᱹᱜᱼᱟ, ᱟᱢ ᱫᱚ ᱫᱷᱟᱹᱨᱛᱤ ᱯᱩᱨᱤ ᱨᱮᱱ ᱦᱚᱲ, ᱫᱤᱠᱩ ᱦᱚᱲ, ᱨᱤᱥᱟᱨᱪ ᱥᱠᱚᱞᱟᱨ ᱡᱟᱦᱟᱸᱭ ᱫᱚ ᱦᱩᱭᱩᱜ ᱠᱟᱱᱟ ᱠᱚ, ᱡᱟᱦᱟᱸᱭᱟᱜ ᱵᱚᱦᱚᱜ ᱛᱮ ᱛᱮᱦᱮᱧ ᱫᱷᱟᱹᱨᱛᱤ ᱯᱚᱨᱤᱪᱟᱞᱚᱱᱟᱜ ᱠᱟᱱᱟ, ᱩᱱᱠᱩ ᱟᱢ ᱡᱟᱦᱟᱸ ᱠᱚ ᱞᱟᱹᱭ ᱠᱟᱣᱟᱫ ᱢᱮᱭᱟ, ᱟᱢ ᱫᱚᱢ ᱚᱱᱟ ᱠᱟᱱᱟ᱾ ᱟᱢ ᱫᱚ ᱪᱮᱫ ᱠᱚᱠᱚ ᱢᱮᱱ ᱠᱟᱣᱟᱫ ᱢᱮᱭᱟ? ᱢᱤᱫ ᱚᱠᱛᱚ ᱟᱢ ᱫᱚᱠᱚ ᱢᱮᱱ ᱠᱟᱣᱟᱫ ᱢᱮᱭᱟ, ᱟᱢ ᱫᱚ ᱚᱥᱚᱵᱷᱭᱚ ᱠᱟᱱᱟᱢ᱾ ᱢᱤᱫ ᱚᱠᱛᱚ ᱟᱢ ᱫᱚᱠᱚ ᱢᱮᱱ ᱠᱟᱣᱟᱫ ᱢᱮᱭᱟ, ᱡᱚᱝᱞᱤ ᱠᱟᱱᱟᱢ᱾ ᱢᱤᱫ ᱚᱠᱛᱚ ᱟᱢ ᱫᱚᱠᱚ ᱢᱮᱱ ᱠᱟᱣᱟᱫ ᱢᱮᱭᱟ, ᱩᱯᱚᱡᱟᱹᱛᱤ ᱠᱟᱱᱟᱢ᱾ ᱢᱤᱫ ᱚᱠᱛᱚ ᱟᱢ ᱫᱚᱠᱚ ᱢᱮᱱ ᱠᱟᱣᱟᱫ ᱢᱮᱭᱟ, ᱟᱢ ᱫᱚᱢ ᱦᱚᱲ ᱠᱟᱱᱟ᱾ ᱢᱤᱫ ᱚᱠᱛᱚ ᱠᱚ ᱞᱟᱹᱭ ᱠᱟᱣᱟᱫ ᱢᱮᱭᱟ, ᱟᱢ ᱫᱚᱢ ᱠᱷᱮᱨᱣᱟᱞ ᱠᱟᱱᱟ᱾ ᱟᱢ ᱛᱮᱫᱚᱢ ᱢᱮᱱᱚᱜᱚᱜᱼᱟ ᱥᱟᱱᱛᱟᱲ᱾ ᱟᱢᱟᱜ ᱩᱯᱨᱩᱢ ᱫᱚ ᱚᱠᱟᱴᱟᱜ? ᱱᱚᱜᱼᱚᱭ ᱡᱮ ᱱᱩᱱᱟᱹᱜ ᱤᱧ ᱢᱮᱱ ᱠᱮᱫᱟ, ᱟᱨᱚ ᱢᱮᱱᱟᱜ ᱜᱮᱭᱟ ᱪᱮᱫ ᱠᱚᱪᱚ᱾ ᱫᱤᱠᱩ ᱠᱚᱫᱚ ᱵᱚᱨᱵᱚᱨ, ᱱᱚᱝᱠᱟ ᱡᱚᱱᱚᱡᱟᱛᱤ᱾ ᱛᱟᱦᱞᱮ ᱟᱢᱟᱜ ᱡᱟᱹᱛ ᱨᱮᱱᱟᱜ ᱩᱯᱨᱩᱢ ᱫᱚ ᱚᱠᱟ? ᱩᱭᱦᱟᱹᱨ ᱛᱮᱱᱟᱜ ᱠᱟᱛᱷᱟ ᱠᱟᱱᱟ ᱥᱮ? ᱟᱢ ᱚᱠᱟᱢ ᱟᱯᱱᱟᱨ ᱟᱠᱟᱫᱟ, ᱚᱠᱟᱴᱟᱜ ᱮᱢ ᱯᱟᱹᱛᱭᱟᱹᱣᱟᱜᱼᱟ ᱞᱚᱡᱤᱠᱮᱞᱤ, ᱛᱟᱦᱞᱮ ᱟᱢ ᱵᱤᱪᱟᱹᱨ ᱞᱟᱜᱟᱣ ᱟᱢᱟ᱾ ᱥᱮ ᱯᱟᱹᱛᱭᱟᱹᱣ, ᱟᱢ ᱚᱱᱮᱧ ᱞᱟᱹᱭ ᱠᱮᱫ ᱞᱮᱠᱟ, ᱟᱢ ᱟᱭᱳ ᱡᱟᱦᱟᱸᱭ ᱞᱟᱹᱭ ᱠᱟᱫ ᱢᱮᱭᱟ ᱡᱮ ᱱᱩᱜᱼᱩᱭ ᱫᱚ ᱢᱤᱫᱴᱟᱝ ᱟᱢ ᱵᱟᱵᱟ ᱠᱟᱱᱟᱭ, ᱚᱱᱟ ᱡᱩᱫᱤᱢ ᱯᱟᱹᱛᱭᱟᱹᱣᱟᱜᱼᱟ, ᱛᱟᱦᱞᱮ ᱚᱱᱟ ᱜᱮ ᱯᱟᱹᱛᱭᱟᱹᱣᱟᱜ ᱢᱮ᱾ ᱟᱨ ᱵᱟᱝᱠᱷᱟᱱ ᱫᱚ ᱟᱢ ᱫᱚ ᱞᱚᱡᱤᱠ ᱯᱟᱸᱡᱟᱭ ᱢᱮ, ᱱᱟᱜᱟᱢ ᱯᱟᱸᱡᱟᱭ ᱢᱮ, ᱮᱱᱛᱷᱨᱳᱯᱳᱞᱚᱡᱤ ᱯᱟᱸᱡᱟᱭ ᱢᱮ, ᱱᱚᱣᱟ ᱯᱟᱸᱡᱟᱭ ᱢᱮ᱾ ᱡᱷᱚᱛᱚ ᱠᱷᱚᱱ ᱢᱟᱨᱟᱝ ᱠᱟᱛᱷᱟ ᱡᱟᱦᱟᱸ ᱠᱟᱱᱟ, ᱱᱚᱜᱼᱚᱭ ᱡᱟᱦᱟᱸ ᱠᱟᱛᱷᱟ ᱤᱧᱤᱧ ᱢᱮᱱᱫᱟ, ᱱᱚᱜᱼᱚ ᱱᱚᱣᱟ ᱫᱚ ᱟᱵᱚᱨᱮᱱ, ᱟᱵᱚ ᱯᱟᱹᱴᱷᱩᱣᱟᱹ ᱜᱟᱶᱛᱟ ᱵᱟᱫ ᱛᱮ ᱚᱠᱟ ᱡᱟᱦᱟᱸ ᱛᱤᱱᱟᱹᱜ ᱥᱚᱝᱜᱚᱴᱷᱚᱱ ᱢᱮᱱᱟᱜ, ᱤᱧ ᱞᱟᱹᱭ ᱟᱯᱮ ᱠᱟᱱᱟ, ᱠᱮᱴᱮᱡ ᱥᱟᱺᱦᱤᱡ ᱤᱧ ᱞᱟᱹᱭ ᱮᱫᱟ᱾ ᱱᱚᱣᱟ ᱫᱚ 97 ᱥᱟᱞ ᱨᱮ ᱤᱧᱤᱧ ᱟᱹᱭᱠᱟᱹᱣ ᱞᱮᱫᱟ, ᱱᱚᱜᱼᱚ ᱱᱚᱣᱟ ᱠᱚᱱᱥᱮᱯᱴ ᱛᱮ ᱥᱟᱱᱛᱟᱲ ᱵᱟᱠᱚ ᱠᱞᱤᱭᱟᱨᱟ᱾ ᱚᱱᱟ ᱠᱷᱟᱹᱛᱤᱨ ᱛᱮ ᱩᱯᱚᱡᱟᱹᱛᱤ ᱛᱟᱭᱚᱢ ᱛᱮᱵᱚᱱ ᱫᱟᱹᱲ ᱟᱠᱟᱫᱟ, ᱚᱱᱟ ᱠᱷᱟᱹᱛᱤᱨ ᱠᱷᱮᱨᱣᱟᱞ ᱛᱟᱭᱚᱢ ᱛᱮᱵᱚᱱ ᱫᱟᱹᱲ ᱟᱠᱟᱫᱟ, ᱚᱱᱟ ᱠᱷᱟᱹᱛᱤᱨ ᱛᱮ ᱵᱚᱨᱵᱚᱨ ᱛᱟᱭᱚᱢ ᱛᱮᱵᱚᱱ ᱫᱟᱹᱲ ᱟᱠᱟᱫᱟ, ᱚᱱᱟ ᱠᱷᱟᱹᱛᱤᱨ ᱛᱮ ᱡᱚᱱᱚᱡᱟᱹᱛᱤ ᱛᱟᱭᱚᱢ ᱛᱮᱵᱚᱱ ᱫᱟᱹᱲ ᱟᱠᱟᱫᱟ᱾ ᱱᱤᱛ ᱦᱚᱸ ᱞᱟᱹᱭ ᱫᱟ, "আমি জনজাতিদের জন্য উন্নয়নের ডালি সাজিয়ে আপনাদের সামনে উপস্থিত হয়েছি।" ᱢᱟᱱᱮ ᱢᱟᱨᱟᱛᱛᱚᱠ ᱵᱮᱯᱟᱨ ᱟᱸᱜᱟᱨ ᱵᱷᱟᱥᱚᱱ ᱠᱚ ᱮᱢ ᱫᱟ ᱢᱤᱫᱴᱮᱱ ᱞᱤᱰᱟᱨ ᱨᱟᱦᱟ ᱛᱮ, ᱦᱮᱸ ᱵᱟᱝ? ᱛᱟᱦᱞᱮ ᱟᱢ ᱚᱠᱚᱭ ᱠᱟᱱᱟ? ᱯᱟᱹᱭᱞᱟᱹ ᱠᱟᱛᱷᱟ ᱫᱚ ᱱᱚᱣᱟ ᱠᱟᱱᱟ, ᱟᱢ ᱞᱟᱦᱟ ᱟᱢᱟᱜ ᱩᱯᱨᱩᱢ ᱴᱷᱤᱠᱟᱹᱭ ᱢᱮ᱾ ᱯᱟᱹᱴᱷᱩᱣᱟᱹ ᱜᱟᱶᱛᱟ ᱱᱚᱜᱼᱚ ᱱᱚᱣᱟ ᱠᱟᱛᱷᱟ ᱠᱮᱴᱮᱡ ᱥᱟᱺᱦᱤᱡ ᱮᱠᱫᱚᱢ ᱯᱟᱹᱭᱞᱟᱹ ᱨᱮ ᱞᱟᱹᱭᱟᱭ᱾ ᱚᱱᱟ ᱠᱷᱟᱹᱛᱤᱨ ᱜᱮ ᱢᱮᱱᱟᱭ, to survive as Santal race᱾ ᱯᱟᱹᱴᱷᱩᱣᱟᱹ ᱜᱟᱶᱛᱟ ᱮᱢ ᱫᱚ ᱦᱩᱭᱩᱜ ᱠᱟᱱᱟ, ᱮᱠᱫᱚᱢ ᱯᱟᱹᱭᱞᱟᱹ ᱠᱩᱠᱞᱤ ᱥᱚᱱᱟᱛᱚᱱ ᱜᱚᱢᱠᱮᱭᱟᱜ ᱡᱟᱦᱟᱸ ᱛᱟᱦᱮᱸ ᱠᱟᱱᱟ, ᱟᱯᱮᱭᱟᱜ ᱦᱚᱸ, ᱡᱮ ᱯᱟᱹᱴᱷᱩᱣᱟᱹ ᱜᱟᱶᱛᱟ ᱮᱢ ᱫᱚ ᱪᱮᱫ ᱠᱟᱱᱟ? ᱮᱢ ᱫᱚ ᱛᱟᱭ to survive as Santal race, ᱡᱟᱹᱛ ᱞᱮᱠᱟᱛᱮ ᱵᱟᱧᱪᱟᱜ ᱨᱮᱱᱟᱜ ᱟᱹᱭᱫᱟᱹᱨ ᱵᱮᱱᱟᱣ᱾ ᱡᱟᱹᱛ ᱞᱮᱠᱟᱛᱮ ᱵᱟᱧᱪᱟᱜ ᱨᱮᱱᱟᱜ ᱟᱹᱭᱫᱟᱹᱨ ᱧᱟᱢ ᱢᱟᱱᱮ ᱤᱧ ᱫᱚ ᱤᱧᱟᱹᱜ ᱡᱟᱹᱛᱤᱭᱟᱹᱨᱤ ᱩᱯᱨᱩᱢ ᱫᱚᱢ ᱢᱟᱞᱚᱴ ᱞᱚᱴᱚᱢ ᱟᱠᱟᱫ ᱛᱤᱧᱟ᱾ ᱱᱚᱣᱟ ᱫᱚ ᱤᱧ ᱢᱚᱛᱚ ᱛᱤᱧ ᱞᱟᱹᱭᱟᱠᱚ ᱠᱟᱱᱟ᱾ ᱤᱧ ᱡᱩᱫᱤᱭᱳ ᱵᱟᱹᱧ ᱞᱟᱹᱭ ᱞᱮᱱᱟ ᱥᱟᱱᱛᱟᱲ, ᱟᱢ ᱪᱮᱫ ᱮᱢ ᱪᱤᱠᱟᱹ ᱠᱤᱫᱤᱧᱟ? ᱟᱢ ᱫᱚ ᱯᱟᱹᱨᱥᱤ ᱨᱮᱱᱟᱜ ᱴᱟᱨᱢ ᱞᱮᱠᱟ ᱠᱟᱛᱮᱢ ᱵᱷᱤᱱᱱᱚ ᱵᱷᱚᱨᱚᱢ ᱠᱤᱫᱤᱧᱟ, ᱦᱟᱹᱴᱤᱧ ᱠᱤᱫᱤᱧᱟ᱾ ᱵᱟᱝᱞᱟ ᱨᱮᱫᱚᱢ ᱢᱤᱛᱟᱹᱧ ᱠᱟᱱᱟ ᱥᱟᱱᱛᱟᱲ, ᱡᱷᱟᱲᱠᱷᱚᱸᱰ, ᱩᱲᱤᱥᱥᱟ, ᱡᱷᱟᱲᱠᱷᱚᱸᱰ, ᱵᱤᱦᱟᱨ ᱨᱮᱫᱚᱢ ᱞᱟᱹᱭᱫᱟ ᱥᱟᱱᱛᱷᱟᱞ, ᱩᱲᱤᱥᱥᱟ ᱨᱮᱫᱚ ᱠᱚ ᱞᱟᱹᱭᱫᱟ ᱥᱚᱱᱛᱚᱲᱚ᱾ ᱟᱨᱦᱚᱸ ᱚᱠᱟ ᱠᱚᱨᱮᱢ ᱢᱤᱛᱟᱹᱧ ᱠᱟᱱᱟ ᱪᱮᱫ ᱤᱧ ᱫᱩᱧ ᱵᱟᱰᱟᱭ ᱛᱮ ᱯᱟᱹᱨᱥᱤ ᱨᱮᱱᱟᱜ ᱴᱟᱨᱢ ᱞᱮᱠᱟ ᱠᱟᱛᱮ, ᱢᱮᱱᱠᱷᱟᱱ ᱤᱧ ᱟᱭᱳ ᱡᱟᱦᱟᱸᱭ ᱢᱮᱱ ᱦᱚᱴᱚ ᱠᱟᱣᱫᱤᱧᱟ, ᱤᱧᱤᱡ ᱟᱛᱳ ᱨᱤᱱᱤᱡ ᱢᱟᱹᱡᱷᱤ ᱵᱟᱵᱟ ᱡᱟᱦᱟᱸᱭ ᱢᱮᱱ ᱠᱟᱣᱫᱤᱧᱟ ᱥᱟᱱᱛᱟᱲ, ᱱᱚᱣᱟ ᱥᱟᱱᱛᱟᱲ ᱥᱚᱵᱫᱚ ᱨᱮ ᱟᱵᱚ ᱪᱮᱫᱟᱜ ᱯᱟᱹᱛᱭᱟᱹᱣ ᱵᱟᱵᱚᱱ ᱯᱟᱹᱛᱭᱟᱹᱣ ᱤᱫᱤ ᱫᱟᱲᱮᱭᱟᱜ ᱠᱟᱱᱟ? ᱮᱠᱫᱚᱢ ᱯᱟᱹᱭᱞᱟᱹ ᱞᱟᱹᱲᱦᱟᱹᱭ ᱫᱚ ᱦᱩᱭᱩᱜ ᱠᱟᱱᱟ ᱱᱚᱜᱼᱚ ᱱᱚᱰᱮ᱾ ᱞᱟᱹᱭ ᱫᱟᱠᱚ ᱤᱝᱞᱤᱥ ᱛᱮ ᱡᱚᱠᱷᱚᱱ ᱠᱚ ᱚᱞ ᱫᱟ, ᱞᱟᱹᱭ ᱫᱟ ᱥᱟᱱᱛᱟᱞ᱾ ᱢᱟ ᱵᱩᱡᱽ ᱯᱮ, ᱟᱢ ᱫᱚ ᱚᱠᱟᱴᱟᱜ? ᱱᱟᱣᱩᱱ ᱨᱮᱱᱟᱜ ᱱᱚᱜᱼᱚ ᱱᱚᱝᱠᱟᱱ ᱵᱷᱤᱝᱠᱚ ᱵᱷᱚᱲᱚᱝ ᱩᱪᱪᱟᱨᱚᱱ ᱦᱩᱭᱩᱜ ᱛᱮ ᱡᱟᱦᱟᱸᱭ ᱡᱩᱫᱤ ᱧᱩᱛᱩᱢ ᱛᱟᱭ, ᱢᱚᱱᱮ ᱠᱟᱜ ᱯᱮ ᱩᱱᱤ ᱫᱚ ᱢᱟᱱᱵᱤᱨ ᱧᱩᱛᱩᱢ ᱛᱟᱭ, ᱞᱟᱹᱭ ᱫᱟ ᱢᱟᱴᱟᱵᱤᱨ, ᱞᱟᱹᱭ ᱫᱟ ᱭᱟ ᱩᱱᱤ ᱫᱚ ᱦᱤᱱᱫᱤ ᱛᱮ ᱨᱚᱲᱟᱭ ᱛᱚ, ᱟᱫᱚ ᱚᱱᱠᱟ ᱜᱮ ᱢᱟᱱᱵᱤᱨ᱾ ᱭᱟ ᱩᱱᱤ ᱫᱚ ᱫᱤᱠᱩ ᱠᱟᱱᱟ ᱠᱚ ᱛᱚ, ᱚᱱᱟᱛᱮ ᱢᱟᱞᱵᱤᱨ᱾ ᱟᱫᱚ ᱡᱟ ᱠᱩᱥᱤ ᱞᱟᱹᱭᱟᱭ ᱟᱨ ᱟᱵᱚ ᱵᱚᱱ ᱵᱟᱛᱟᱣ ᱠᱟᱫᱟ ᱫᱤᱵᱽᱵᱤ᱾ ᱟᱯᱮ ᱢᱟ ᱱᱤᱛᱚᱜ ᱢᱤᱫᱴᱟᱝ ᱠᱟᱛᱷᱟ ᱱᱤᱛᱚᱜ ᱞᱟᱹᱭᱟᱹᱧ ᱯᱮ ᱡᱮ ᱱᱚᱜᱼᱚᱭ ᱱᱚᱣᱟ ᱞᱟᱹᱜᱤᱫ ᱛᱮ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱥᱟᱱᱛᱟᱲᱟᱜ ᱥᱚᱝᱜᱚᱴᱷᱚᱱ ᱢᱮᱱᱟᱜᱼᱟ, ᱢᱤᱫᱴᱟᱝ ᱥᱚᱝᱜᱚᱴᱷᱚᱱ ᱱᱚᱣᱟᱭ ᱪᱚᱨᱪᱟ ᱟᱠᱟᱫᱟ ᱠᱤ? ᱤᱧ ᱢᱟ ᱱᱤᱛᱚᱜ ᱜᱮ ᱱᱤᱛ ᱜᱮ ᱞᱟᱹᱭᱟᱹᱧ ᱯᱮ ᱱᱚᱰᱮ᱾ ᱯᱟᱹᱴᱷᱩᱣᱟᱹ ᱜᱟᱶᱛᱟ ᱱᱚᱣᱟᱭ ᱪᱚᱨᱪᱟᱭᱟ ᱡᱮ ᱤᱧ ᱫᱩᱧ ᱥᱟᱱᱛᱟᱲ ᱠᱟᱱᱟ᱾ ᱪᱮᱫᱟᱜ ᱤᱧ ᱥᱟᱱᱛᱟᱲ ᱠᱟᱱᱟ? ᱚᱠᱚᱭ ᱞᱟᱹᱭ ᱠᱟᱣᱫᱤᱧᱟ? ᱤᱧᱤᱡ ᱟᱛᱳ ᱨᱮᱱ ᱢᱟᱹᱡᱷᱤ ᱵᱟᱵᱟᱭ ᱞᱟᱹᱭ ᱠᱟᱣᱫᱤᱧᱟ᱾ ᱢᱟᱹᱡᱷᱤ ᱵᱟᱵᱟ ᱫᱚ ᱤᱧᱤᱡ ᱜᱩᱨᱩᱫᱮᱵ ᱠᱟᱱ ᱛᱤᱧᱟ, ᱟᱛᱳ ᱨᱤᱱᱤᱡ᱾ ᱤᱧ ᱟᱭᱳᱭ ᱞᱟᱹᱭ ᱠᱟᱣᱫᱤᱧᱟ, ᱤᱧ ᱡᱟᱦᱟᱸᱭ ᱡᱟᱱᱟᱢ ᱫᱟᱛᱟ ᱫᱟᱛᱤ ᱠᱟᱱᱟ, ᱤᱧ ᱵᱟᱵᱟᱭ ᱞᱟᱹᱭ ᱠᱟᱣᱫᱤᱧᱟ᱾ ᱢᱮᱱᱠᱷᱟᱱ ᱫᱤᱠᱩ ᱡᱚᱠᱷᱚᱱ ᱥᱟᱶᱛᱟᱞ ᱨᱟ ᱤᱸᱫᱩᱨ ᱠᱷᱟᱭ, ᱱᱚᱜᱼᱚᱭ ᱡᱮ ᱥᱟᱶᱛᱟᱞ ᱥᱚᱵᱫᱚ ᱥᱟᱱᱛᱟᱲ ᱨᱟ ᱪᱮᱫᱟᱜ ᱵᱟᱢ ᱢᱮᱱ ᱫᱟᱲᱮᱭᱟᱜ ᱠᱟᱱᱟ? ᱢᱮᱱᱠᱷᱟᱱ ᱮᱰᱩᱠᱮᱥᱚᱱ ᱥᱤᱥᱴᱮᱢ ᱟᱵᱚ ᱢᱤᱫᱴᱟᱝ ᱱᱚᱝᱠᱟᱱ ᱦᱟᱛᱟᱝ ᱛᱟᱵᱚᱭ ᱞᱩᱲᱭᱟᱹᱣ ᱟᱠᱟᱫ ᱛᱟᱵᱚᱱᱟ, ᱟᱵᱚᱨᱮᱱ ᱫᱤᱠᱩ ᱦᱚᱲ ᱦᱚᱸ ᱞᱟᱹᱭᱫᱟᱭ, "ᱭᱟ, ᱚᱸᱰᱮᱧ ᱪᱟᱞᱟᱣᱱᱟ ᱛᱚ, ᱟᱫᱚ ᱥᱟᱱᱛᱟᱲ ᱥᱮ ᱵᱟᱹᱧ ᱞᱟᱹᱭ ᱫᱟᱲᱮᱭᱟᱫᱟ᱾" ᱞᱟᱹᱭᱫᱟᱭ, "ᱭᱟ, ᱟᱢᱨᱟ ᱥᱟᱶᱛᱟᱞᱨᱟ ᱟᱥᱥᱤ, ᱮᱥᱮᱪᱷᱤ᱾" ᱟᱨ ᱪᱮᱫ ᱡᱟᱞᱟᱢ ᱞᱟᱹᱭ ᱠᱮᱫᱟ ᱟᱢ ᱫᱚ? "ᱟᱢᱨᱟ ᱥᱟᱱᱛᱟᱲᱨᱟ ᱮᱥᱮᱪᱷᱤ", ᱱᱚᱣᱟ ᱪᱮᱫᱟᱜ ᱵᱟᱢ ᱞᱟᱹᱭ ᱫᱟᱲᱮᱭᱟᱫᱟ? ᱟᱢᱟᱜ ᱩᱯᱨᱩᱢ ᱟᱢ ᱪᱮᱫᱟᱜ ᱮᱢ ᱵᱤᱠᱨᱤᱛᱤ ᱠᱮᱫ ᱛᱟᱢᱟ? ᱛᱟᱨ ᱢᱟᱱᱮ ᱟᱢ ᱡᱟᱦᱟᱸ ᱛᱤᱱ ᱢᱟᱨᱟᱝ ᱦᱤᱨᱳ ᱠᱚᱲᱟ ᱜᱮᱢ ᱦᱩᱭᱩᱜ, ᱡᱟᱦᱟᱸ ᱛᱤᱱ ᱢᱟᱨᱟᱝ ᱨᱟᱡᱽᱟᱹᱨᱤ ᱞᱤᱰᱟᱨ ᱜᱮᱢ ᱦᱩᱭᱩᱜ, ᱟᱢ ᱯᱟᱹᱭᱞᱟᱹ ᱟᱢᱟᱜ ᱢᱚᱪᱟ ᱠᱷᱚᱱ ᱟᱢᱟᱜ ᱧᱩᱛᱩᱢᱮᱢ ᱵᱤᱠᱨᱤᱛᱤ ᱠᱮᱫᱟ, ᱚᱱᱟᱛᱮ ᱩᱱᱤ ᱫᱤᱠᱩ ᱫᱚ ᱚᱱᱟᱭ ᱥᱮᱬᱟ ᱟᱠᱟᱫᱟ᱾ ᱵᱟᱝᱠᱷᱟᱱ ᱫᱚ ᱥᱮ ᱥᱟᱱᱛᱟᱲ ᱜᱮ ᱞᱟᱹᱭ ᱠᱮᱭᱟ᱾ ᱩᱲᱤᱥᱥᱟ ᱨᱮᱱ ᱫᱤᱠᱩ ᱠᱚᱫᱚ ᱡᱷᱟᱲᱜᱨᱟᱢ ᱡᱮᱞᱟ ᱠᱚᱢᱤᱴᱤ ᱢᱤᱫᱴᱟᱝ ᱥᱚᱦᱮᱫ ᱩᱲᱤᱥᱥᱟ ᱠᱤᱥᱴ ᱤᱭᱩᱱᱤᱵᱷᱟᱨᱥᱤᱴᱤ ᱨᱮ ᱨᱤᱥᱟᱨᱪ ᱮ ᱪᱟᱞᱟᱣ ᱠᱟᱱᱟ, ᱵᱤᱨᱥᱟᱹ ᱛᱟᱭ ᱧᱩᱛᱩᱢ᱾ ᱤᱧ ᱢᱤᱫ ᱯᱷᱳᱱ ᱯᱷᱳᱱ ᱛᱮ ᱢᱤᱛᱟᱹᱧ ᱠᱟᱱᱟ, "ᱫᱟᱫᱟ," ᱞᱟᱹᱭᱫᱟᱭ, "ᱵᱟᱰᱟᱭᱟ, ᱱᱚᱰᱮ ᱩᱲᱤᱥᱥᱟ ᱨᱮᱱ ᱫᱤᱠᱩ ᱫᱚ ᱥᱮ ᱥᱟᱱᱛᱟᱲ ᱜᱮ, ᱥᱟᱱᱛᱟᱲ ᱥᱚᱵᱫᱚ ᱜᱮᱠᱚ ᱞᱟᱹᱭᱟ, ᱢᱮᱱᱠᱷᱟᱱ ᱟᱵᱚ ᱥᱮ ᱱᱚᱣᱟ ᱵᱟᱵᱚᱱ ᱞᱟᱹᱭ ᱫᱟᱲᱮᱭᱟᱜᱼᱟ᱾" ᱮᱠᱫᱚᱢ ᱯᱟᱹᱭᱞᱟᱹ ᱥᱟᱱᱛᱟᱲ, ᱥᱟᱱᱛᱟᱲ ᱢᱤᱫᱴᱟᱝ ᱟᱭᱰᱤᱭᱳᱞᱚᱡᱤ ᱠᱟᱱᱟ, ᱥᱟᱱᱛᱟᱲ ᱥᱚᱵᱫᱚ ᱜᱮ ᱢᱤᱫᱴᱟᱝ ᱥᱤᱨᱤᱭᱟᱞ ᱠᱟᱱᱟ᱾ ᱟᱫᱚ ᱟᱹᱰᱤᱜᱟᱱ ᱠᱟᱛᱷᱟ ᱢᱮᱱᱟᱜᱼᱟ, ᱚᱱᱟ ᱠᱚᱫᱚ ᱩᱱᱟᱹᱜ ᱫᱚ ᱵᱟᱹᱧ ᱢᱮᱱᱟ᱾ ᱢᱟᱱᱮ ᱦᱚᱸᱜᱼᱚᱭ ᱡᱮ ᱥᱟᱱᱛᱟᱲ ᱥᱚᱵᱫᱚ ᱠᱷᱟᱹᱛᱤᱨ ᱛᱤᱱᱟᱹᱜ ᱫᱩᱨᱜᱷᱚᱴᱚᱱᱟ ᱦᱩᱭᱩᱜ ᱠᱟᱱᱟ, ᱦᱩᱭ ᱫᱟᱲᱮᱭᱟᱜ ᱠᱟᱱᱟ ᱛᱟᱦᱞᱮ? ᱮᱨᱯᱚᱨ ᱡᱟᱦᱟᱸ ᱠᱟᱛᱷᱟᱧ ᱞᱟᱹᱭᱟ, ᱟᱢᱫᱟ ᱠᱟᱛᱷᱟ ᱢᱮᱱᱟᱜᱼᱟ, ᱢᱤᱫ ᱫᱤᱱ ᱨᱮᱫᱚ ᱵᱟᱝ ᱢᱩᱪᱟᱹᱫᱚᱜᱼᱟ᱾ ᱢᱤᱫᱴᱟᱝ ᱫᱤᱠᱩ ᱠᱷᱚᱱ, ᱢᱤᱫᱴᱟᱝ ᱛᱩᱲᱩᱠ ᱠᱷᱚᱱ, ᱢᱤᱫᱴᱟᱝ ᱠᱷᱨᱤᱥᱴᱟᱱ ᱠᱷᱚᱱ ᱤᱧ ᱚᱠᱟ ᱴᱷᱮᱱᱤᱧ ᱵᱷᱮᱜᱟᱨᱟ? ᱡᱟᱦᱟᱸ ᱵᱷᱮᱜᱟᱨ ᱠᱷᱟᱹᱛᱤᱨ ᱤᱧ ᱛᱮᱦᱮᱧ ᱥᱟᱱᱛᱟᱲᱤᱧ ᱢᱮᱱᱚᱜ ᱠᱟᱱᱟ᱾ ᱱᱤᱛ ᱫᱚ ᱦᱚᱸᱜᱼᱚ ᱱᱚᱣᱟ ᱠᱩᱠᱞᱤ᱾ ᱤᱧᱤᱧ ᱵᱷᱮᱜᱟᱨᱟ᱾ ᱮᱠᱫᱚᱢ ᱯᱟᱹᱭᱞᱟᱹ ᱡᱟᱦᱟᱸᱧ ᱵᱷᱮᱜᱟᱨᱟ, ᱚᱱᱟ ᱵᱷᱮᱜᱟᱨ ᱛᱤᱧ ᱫᱚ ᱫᱷᱚᱨᱚᱢ ᱨᱮ᱾ ᱩᱱᱤ ᱫᱤᱠᱩ ᱡᱟᱦᱟᱸ ᱫᱷᱚᱨᱚᱢᱮ ᱚᱞᱟ ᱥᱮ, ᱚᱱᱟ ᱫᱷᱚᱨᱚᱢ ᱫᱚ ᱤᱧ ᱵᱟᱹᱧ ᱚᱞᱟ᱾ ᱩᱱᱤ ᱫᱤᱠᱩ, ᱩᱱᱤ ᱢᱩᱥᱞᱟᱹ ᱡᱟᱦᱟᱸ ᱞᱟᱠᱪᱟᱨ ᱛᱟᱭ, ᱚᱱᱟ ᱞᱟᱠᱪᱟᱨ ᱫᱚ ᱤᱧᱟᱹᱜ ᱵᱟᱝ ᱠᱟᱱᱟ᱾ ᱩᱱᱤ ᱫᱤᱠᱩ, ᱩᱱᱤ ᱠᱷᱨᱤᱥᱴᱟᱱ, ᱩᱱᱤ ᱛᱩᱲᱩᱠ ᱡᱟᱦᱟᱸ ᱟᱹᱨᱤ ᱛᱮ ᱯᱚᱨᱤᱪᱟᱞᱚᱱᱟᱜ ᱠᱟᱱᱟᱭ, ᱚᱱᱟ ᱟᱹᱨᱤ ᱫᱚ ᱤᱧᱟᱹᱜ ᱵᱟᱝ ᱠᱟᱱᱟ᱾ ᱩᱱᱤ ᱫᱤᱠᱩ, ᱩᱱᱤ ᱠᱷᱨᱤᱥᱴᱟᱱ, ᱩᱱᱤ ᱢᱳᱞᱞᱟ ᱡᱟᱦᱟᱸ ᱞᱮᱠᱟᱭ ᱨᱚᱲᱟ, ᱤᱧ ᱫᱚ ᱚᱱᱠᱟ ᱵᱟᱹᱧ ᱨᱚᱲᱟ᱾ ᱤᱧᱟᱹᱜ ᱯᱟᱹᱨᱥᱤ ᱫᱚ ᱟᱞᱟᱜᱽ ᱜᱮᱭᱟ᱾ ᱱᱚᱜᱼᱚ ᱱᱚᱣᱟ ᱯᱩᱱᱭᱟ ᱴᱷᱟᱶ ᱨᱮ ᱤᱧ ᱫᱩᱧ ᱵᱷᱮᱜᱟᱨᱟ᱾ ᱱᱚᱜᱼᱚ ᱱᱚᱣᱟ ᱯᱩᱱᱭᱟ ᱴᱷᱟᱶ ᱛᱟᱦᱞᱮ ᱚᱠᱟ ᱠᱚ ᱦᱩᱭᱱᱟ? ᱢᱤᱫᱴᱟᱝ ᱫᱚ ᱦᱩᱭᱩᱜ ᱠᱟᱱᱟ ᱫᱷᱚᱨᱚᱢ, ᱫᱚᱥᱟᱨᱟᱜ ᱫᱚ ᱦᱩᱭᱩᱜ ᱠᱟᱱᱟ ᱞᱟᱠᱪᱟᱨ, 3 ᱱᱟᱢᱵᱟᱨ ᱦᱩᱭᱩᱜ ᱠᱟᱱᱟ ᱟᱹᱱ ᱟᱹᱨᱤ, ᱟᱨ 4 ᱱᱟᱢᱵᱟᱨ ᱫᱚ ᱦᱩᱭᱩᱜ ᱠᱟᱱᱟ ᱯᱟᱹᱨᱥᱤ᱾ ᱛᱟᱦᱞᱮ ᱧᱮᱞ ᱞᱟᱜᱟᱜᱼᱟ ᱡᱮ ᱱᱚᱜᱼᱚ ᱱᱚᱣᱟ ᱯᱩᱱᱭᱟ ᱫᱩᱨᱤᱵᱽ ᱟᱵᱚ ᱥᱟᱱᱛᱟᱲ ᱡᱟᱹᱛᱟᱜ ᱢᱮᱱᱟᱜᱼᱟ ᱥᱮ ᱵᱟᱝ? ᱱᱚᱣᱟ ᱯᱚᱱᱭᱟ ᱫᱩᱨᱤᱵ ᱡᱩᱫᱤ ᱛᱟᱦᱮᱱᱟ, ᱩᱱ ᱜᱮ ᱩᱱᱤ ᱫᱚ ᱟᱢ ᱫᱚ ᱢᱤᱫᱴᱟᱝ ᱡᱟᱹᱛᱮᱢ ᱞᱟᱹᱭ ᱫᱟᱲᱮᱭᱟᱭᱟ᱾ ᱱᱚᱣᱟ ᱯᱚᱱᱭᱟ ᱫᱩᱨᱤᱵ ᱡᱟᱦᱟᱸᱭᱟᱜ ᱵᱟᱝ ᱛᱟᱦᱮᱱᱟ, ᱩᱱᱤ ᱫᱚ ᱵᱚᱨᱵᱚᱨ, ᱩᱯᱚᱡᱟᱛᱤ, ᱩᱢᱩᱠ ᱛᱩᱥᱩᱠ, ᱮᱠ ᱯᱷᱟᱱᱱᱟ, ᱟᱢ ᱡᱟᱦᱟᱸ ᱜᱮᱢ ᱢᱮᱱ ᱫᱟᱲᱮᱭᱟᱜᱼᱟ᱾ ᱢᱮᱱᱠᱷᱟᱱ ᱟᱢ ᱧᱮᱞ ᱞᱟᱜᱟᱣ ᱟᱢᱟ, ᱱᱚᱣᱟ ᱯᱚᱱᱭᱟ ᱫᱩᱨᱤᱵ ᱫᱚ ᱛᱟᱦᱞᱮ ᱢᱮᱱᱟᱜᱼᱟ ᱥᱮ ᱵᱟᱝ? ᱱᱤᱥᱪᱚᱭ ᱢᱮᱱᱟᱜ ᱛᱟᱵᱚᱱᱟ ᱟᱵᱚᱣᱟᱜ ᱫᱷᱚᱨᱚᱢ, ᱟᱵᱚᱣᱟᱜ ᱞᱟᱠᱪᱟᱨ, ᱟᱵᱚᱣᱟᱜ ᱟᱹᱱ ᱟᱹᱨᱤ, ᱟᱵᱚᱣᱟᱜ ᱯᱟᱹᱨᱥᱤ᱾ ᱱᱚᱣᱟ ᱯᱚᱱᱭᱟ ᱫᱩᱨᱤᱵ ᱡᱩᱫᱤ ᱤᱧᱟᱹᱜ ᱢᱮᱱᱟᱜ ᱠᱷᱟᱱ, ᱛᱟᱦᱞᱮ ᱤᱧ ᱪᱮᱫᱟᱜ ᱛᱮᱦᱮᱧ ᱩᱯᱚᱡᱟᱹᱛᱤ ᱢᱤᱛᱟᱹᱧ ᱠᱟᱱᱟ? ᱤᱧ ᱡᱟᱹᱛ ᱞᱮᱠᱟ ᱠᱟᱛᱮ ᱯᱨᱚᱛᱤᱥᱴᱷᱟ ᱠᱟᱜ, ᱪᱮᱫᱟᱜ ᱛᱮᱦᱮᱧ ᱱᱚᱣᱟ ᱵᱷᱟᱨᱚᱛ ᱫᱤᱥᱚᱢ ᱨᱮ ᱵᱟᱹᱧ ᱧᱟᱢ ᱞᱮᱫᱟ ᱯᱨᱚᱛᱤᱥᱴᱷᱟ? ᱩᱯᱚᱡᱟᱹᱛᱤ ᱪᱮᱫᱟᱜ ᱮᱢ ᱢᱤᱛᱟᱹᱧ ᱠᱟᱱᱟ? ᱩᱯᱚᱡᱟᱹᱛᱤ ᱫᱚᱠᱚ ᱚᱠᱚᱭ ᱠᱟᱱᱟ? ᱛᱟᱦᱞᱮ ᱱᱤᱛᱚᱜ ᱫᱚ ᱱᱚᱣᱟ ᱠᱩᱠᱞᱤ ᱨᱟᱠᱟᱵ᱾ ᱛᱟᱦᱞᱮ ᱩᱯᱚᱡᱟᱹᱛᱤ ᱫᱚ ᱚᱠᱚᱭ ᱠᱟᱱᱟ? ᱜᱷᱚᱴᱚᱱᱟ ᱞᱟᱹᱭ ᱫᱟᱠᱚ ᱱᱤᱛᱚᱜ ᱱᱚᱣᱟ ᱡᱟᱹᱛ ᱨᱮᱱᱟᱜ ᱠᱟᱛᱷᱟ ᱨᱮ ᱟᱨ ᱢᱤᱫᱴᱟᱝ ᱤᱧ ᱡᱳᱲᱳᱱᱟᱜ ᱠᱟᱱ ᱛᱟᱵᱚᱱᱟ, ᱡᱟᱦᱟᱸᱭᱟᱜ ᱯᱚᱞ ᱥᱟᱭᱮᱱᱥ ᱡᱩᱫᱤ ᱥᱟᱵᱡᱮᱠᱴ ᱢᱮᱱᱟᱜ ᱛᱟᱯᱮ ᱠᱷᱟᱱ, ᱢᱤᱫᱴᱟᱝ ᱨᱟᱥᱴᱨᱚ, ᱨᱟᱥᱴᱨᱚ ᱛᱤᱱ ᱨᱮ ᱢᱮᱛᱟᱜᱼᱟ? ᱞᱟᱹᱭ ᱫᱟᱠᱚ ᱢᱤᱫᱴᱟᱝ ᱨᱟᱥᱴᱨᱚᱣᱟᱜ ᱫᱚ ᱱᱤᱨᱫᱤᱥᱴᱚ ᱵᱷূᱠᱷᱚᱱᱰᱚ ᱛᱟᱦᱮᱱ ᱛᱟᱭᱟ, ᱥᱚᱨᱠᱟᱨᱮ ᱛᱟᱦᱮᱱᱟ, ᱡᱚᱱᱚᱜᱚᱱ ᱠᱚ ᱛᱟᱦᱮᱱᱟ, 3 ᱱᱚᱢᱵᱚᱨ ᱨᱮ ᱡᱚᱱᱚᱜᱚᱱ ᱠᱚ ᱛᱟᱦᱮᱱᱟ, ᱟᱨ 4 ᱱᱚᱢᱵᱚᱨ ᱨᱮᱫᱚ ᱩᱱᱤᱭᱟᱜ ᱥᱟᱨᱵᱚᱵᱷৌᱢᱤᱠᱚᱛᱟ ᱛᱟᱦᱮᱱᱟ, ᱢᱟᱱᱮ ᱯᱟᱣᱟᱨ᱾ ᱱᱚᱣᱟ ᱯᱚᱱᱭᱟ ᱫᱩᱨᱤᱵ ᱡᱩᱫᱤ ᱛᱟᱦᱮᱱᱟ, ᱛᱚᱵᱮ ᱮᱱᱟᱜᱮ ᱢᱤᱫᱴᱟᱝ ᱨᱟᱥᱴᱨᱚᱢ ᱞᱟᱹᱭ ᱫᱟᱲᱮᱭᱟᱜᱼᱟ᱾ ᱛᱟᱦᱞᱮ ᱯᱚᱥᱪᱤᱢ ᱵᱟᱝᱞᱟ ᱠᱤ ᱢᱤᱫᱴᱟᱝ ᱨᱟᱥᱴᱨᱚ ᱠᱟᱱᱟ? ᱤᱝᱞᱤᱥ ᱛᱮᱢ ᱞᱟᱹᱭ ᱞᱮᱠᱷᱟᱱ ᱥᱴᱮᱴ, ᱠᱤᱱᱛᱩ ᱱᱚ᱾ ᱨᱟᱥᱴᱨᱚ ᱨᱮᱱᱟᱜ ᱡᱟᱦᱟᱸ ᱥᱚᱝᱜᱟ, ᱚᱱᱟ ᱫᱚ ᱱᱚᱜᱼᱚᱭ ᱱᱚᱣᱟ ᱯᱩᱱᱭᱟ ᱫᱩᱨᱤᱵ ᱛᱟᱦᱮᱸ ᱞᱮᱱᱟ, ᱟᱢᱮᱢ ᱨᱟᱥᱴᱨᱚᱢ ᱞᱟᱹᱭ ᱫᱟᱲᱮᱭᱟᱜᱼᱟ᱾ ᱯᱚᱥᱪᱤᱢ ᱵᱟᱝᱞᱟ ᱨᱮᱱᱟᱜ ᱫᱚ ᱥᱟᱨᱵᱚᱵᱷৌᱢᱤᱠᱚᱛᱟ ᱵᱟᱹᱱᱩᱜᱼᱟ᱾ ᱱᱤᱨᱫᱤᱥᱴᱚ ᱵᱷূᱠᱷᱚᱱᱰᱚ ᱢᱮᱱᱟᱜ ᱛᱟᱭᱟ, ᱢᱟᱱᱮ ᱟᱭᱟᱜ ᱦᱟᱥᱟ ᱢᱮᱱᱟᱜ ᱛᱟᱭᱟ, ᱟᱡᱨᱮᱱ ᱡᱚᱱᱚᱜᱚᱱ ᱢᱮᱱᱟᱜ ᱠᱚᱣᱟ, ᱥᱚᱨᱠᱟᱨ ᱢᱮᱱᱟᱜ ᱠᱚᱣᱟ, ᱢᱮᱱᱠᱷᱟᱱ ᱟᱭᱟᱜ ᱵᱚᱦᱚᱜ ᱪᱚᱴ ᱨᱮ ᱟᱨᱦᱚᱸ ᱢᱳᱫᱤ ᱢᱮᱱᱟᱭᱟ, ᱢᱟᱱᱮ ᱠᱮᱱᱫᱨᱤᱭᱚ ᱥᱚᱨᱠᱟᱨ ᱢᱮᱱᱟᱭᱟ᱾ ᱱᱚᱜᱼᱚ ᱱᱚᱣᱟ ᱥᱟᱨᱵᱚᱵᱷৌᱢᱤᱠᱚᱛᱟ ᱵᱟᱹᱪᱩᱜ ᱛᱟᱭ ᱦᱚᱛᱮᱛᱮ ᱱᱩᱭ ᱫᱚ ᱨᱟᱥᱴᱨᱚ ᱵᱟᱝ ᱠᱟᱱᱟ᱾ ᱴᱷᱤᱠ ᱱᱚᱜᱼᱚ ᱱᱚᱝᱠᱟ ᱜᱮ ᱟᱵᱚ ᱡᱟᱦᱟᱸᱭ ᱡᱟᱹᱛ ᱫᱚ ᱩᱱ ᱨᱮᱜᱮᱢ ᱢᱮᱛᱟᱭᱟ ᱡᱟᱦᱟᱸᱭᱟᱜ ᱫᱚ ᱫᱷᱚᱨᱚᱢ ᱟᱞᱟᱜᱽ ᱛᱟᱦᱮᱱ ᱛᱟᱭᱟ, ᱢᱤᱫᱴᱟᱝ ᱛᱩᱲᱩᱠ ᱠᱷᱚᱱ ᱫᱚ ᱟᱢ ᱫᱷᱚᱨᱚᱢ ᱨᱮᱜᱮᱢ ᱵᱷᱮᱜᱟᱨᱟ᱾ ᱵᱟᱝᱠᱷᱟᱱ ᱮᱢᱱᱤ ᱦᱚᱲ ᱦᱚᱲᱢᱚ ᱡᱤᱣᱤ ᱛᱤ ᱡᱟᱸᱜᱟ ᱠᱚᱫᱚ ᱢᱤᱫ ᱜᱮᱛᱟ ᱵᱚᱱᱟ᱾ ᱱᱮᱛᱟᱨ ᱫᱚ ᱫᱤᱠᱩ ᱦᱚᱸᱠᱚ ᱦᱮᱸᱫᱮ ᱦᱚᱲ ᱢᱮᱱᱟᱜ ᱠᱚᱣᱟ, ᱫᱤᱠᱩ ᱫᱚ ᱦᱮᱸᱫᱮ ᱦᱚᱲ ᱫᱚ ᱵᱟᱹᱪᱩᱜ ᱠᱚᱛᱮ᱾ ᱮᱢᱚᱱ ᱪᱮᱫ ᱵᱤᱫᱮᱥ ᱨᱮᱱ ᱦᱚᱲ ᱫᱚ ᱤᱱᱰᱤᱭᱟ ᱨᱮᱱ ᱦᱚᱲ ᱜᱮ ᱠᱟᱞᱟ ᱟᱫᱢᱤ ᱠᱚ ᱢᱮᱛᱟ ᱠᱚᱣᱟ᱾ ᱟᱵᱚ ᱫᱚ ᱱᱚᱰᱮ ᱫᱚ ᱫᱤᱠᱩ ᱫᱚ ᱟᱵᱚ ᱦᱮᱸᱫᱮ ᱦᱚᱲ ᱠᱚ ᱢᱮᱛᱟ ᱠᱚᱣᱟ, ᱠᱤᱱᱛᱩ ᱵᱤᱫᱮᱥ ᱨᱮᱱ ᱦᱚᱲ ᱫᱚ ᱯᱩᱨᱟᱹ ᱤᱱᱰᱤᱭᱟᱱ ᱜᱮ ᱦᱮᱸᱫᱮ ᱦᱚᱲ ᱠᱚ ᱢᱮᱛᱟ ᱠᱚᱣᱟ᱾ ᱛᱟᱨ ᱢᱟᱱᱮ ᱵᱩᱡᱽ ᱯᱮ, ᱛᱟᱦᱞᱮ ᱱᱩᱠᱩ ᱩᱯᱚᱡᱟᱹᱛᱤ ᱚᱠᱚᱭ ᱠᱟᱱᱟ ᱠᱚ? ᱢᱤᱫᱴᱟᱝ ᱯᱟᱹᱛᱭᱟᱹᱣ, ᱛᱟᱦᱞᱮ ᱯᱟᱹᱛᱭᱟᱹᱣ ᱴᱷᱟᱶ ᱠᱷᱚᱱ ᱟᱢ ᱯᱟᱹᱛᱭᱟᱹᱣᱟᱜ ᱦᱩᱭᱩᱜ ᱛᱟᱢᱟ, ᱤᱧ ᱵᱟᱵᱟᱭ ᱢᱮᱱ ᱠᱟᱣᱫᱤᱧᱟ, ᱤᱧ ᱟᱭᱳᱭ ᱢᱮᱱ ᱠᱟᱣᱫᱤᱧᱟ, ᱟᱞᱮ ᱟᱛᱳ ᱨᱮᱱ ᱦᱚᱲ ᱠᱚ ᱞᱟᱹᱭ ᱠᱟᱣᱫᱤᱧᱟ, ᱯᱮᱲᱟ ᱯᱟᱹᱲᱦᱟᱹ ᱠᱚ ᱞᱟᱹᱭ ᱠᱟᱣᱫᱤᱧᱟ, ᱤᱧ ᱢᱟᱹᱡᱷᱤ ᱞᱟᱹᱭ ᱠᱟᱣᱫᱤᱧᱟ, ᱟᱢ ᱫᱚᱢ ᱥᱟᱱᱛᱟᱲ᱾ ᱢᱮᱱᱠᱷᱟᱱ ᱥᱟᱱᱛᱟᱲ ᱱᱚᱣᱟ ᱥᱚᱵᱫᱚ ᱪᱮᱛᱟᱱ ᱨᱮ ᱨᱤᱦᱤᱴ ᱵᱟᱵᱚᱱ ᱫᱚᱦᱚ᱾ ᱮᱱᱛᱷᱨᱳᱯᱳᱞᱚᱡᱤ ᱪᱮᱫ ᱮ ᱞᱟᱹᱭ ᱮᱫᱟ? ᱦᱤᱥᱴᱨᱤ ᱪᱮᱫ ᱮ ᱞᱟᱹᱭ ᱮᱫᱟ? ᱞᱟᱹᱭ ᱫᱟᱠᱚ ᱱᱚᱣᱟ ᱵᱷᱟᱨᱚᱛ ᱫᱤᱥᱚᱢ ᱨᱮᱫᱚ ᱡᱷᱚᱛᱚ ᱦᱚᱲ ᱜᱮ ᱦᱮᱡ ᱪᱟᱞ ᱡᱟᱹᱛ ᱠᱟᱱᱟ, ᱡᱷᱚᱛᱚ ᱜᱮ᱾ ᱱᱚᱣᱟ ᱵᱷᱟᱨᱚᱛ ᱫᱤᱥᱚᱢ ᱨᱮ ᱛᱮᱦᱮᱧ ᱠᱷᱚᱱ 60 ᱛᱷᱮᱠᱮ 70 ᱦᱟᱡᱟᱨ ᱵᱚᱪᱷᱚᱨ ᱢᱟᱲᱟᱝ ᱢᱤᱫᱴᱟᱝ ᱡᱚᱱᱚᱡᱟᱛᱤ ᱵᱟᱝᱠᱷᱟᱱ ᱢᱤᱫ ᱥᱟᱹᱨ ᱡᱟᱹᱛ ᱱᱚᱰᱮ ᱠᱚ ᱦᱮᱡ ᱞᱮᱱᱟ, ᱥᱟᱹᱨ ᱫᱚ ᱵᱟᱝ, ᱢᱤᱫᱴᱟᱝ ᱡᱟᱹᱛ ᱠᱚ ᱦᱮᱡ ᱞᱮᱱᱟ᱾ ᱩᱱᱠᱩᱣᱟᱜ ᱧᱩᱛᱩᱢ ᱦᱩᱭᱩᱜ ᱠᱟᱱᱟ ᱱᱤᱜᱨᱤᱴᱳ᱾ ᱩᱱᱠᱩ ᱱᱤᱜᱨᱤᱴᱳ ᱫᱚ ᱟᱫ ᱮᱱᱟ᱾ ᱟᱫ ᱮᱱ ᱠᱷᱟᱱ ᱠᱚ ᱩᱱᱠᱩᱣᱟᱜ ᱠᱳᱱᱳ ᱪᱤᱱᱦᱟᱹ ᱜᱮ ᱵᱟᱝ ᱧᱟᱢ ᱮᱱᱟ᱾ ᱵᱟᱝᱞᱟ ᱨᱮ ᱢᱤᱫᱴᱟᱝ ᱥᱩᱢᱩᱝ ᱟᱹᱲᱟᱹ ᱧᱟᱢ ᱟᱠᱟᱱᱟ, ᱚᱱᱟ ᱟᱹᱲᱟᱹ ᱫᱚᱠᱚ ᱢᱮᱱᱫᱟ ᱵᱟᱫᱩᱲ᱾ ᱵᱟᱨᱫᱩᱲᱤᱡ ᱟᱵᱚ ᱡᱟᱦᱟᱸᱭ ᱵᱚᱱ ᱢᱮᱛᱟ ᱠᱚᱣᱟ, ᱱᱚᱣᱟ ᱵᱟᱫᱩᱲ ᱟᱹᱲᱟᱹ ᱫᱚ ᱩᱱᱠᱩ ᱱᱤᱜᱨᱤᱴᱳ ᱡᱟᱹᱛ ᱨᱮᱱ ᱦᱚᱲᱟᱜ ᱯᱟᱹᱨᱥᱤ ᱠᱷᱚᱱ ᱦᱮᱡ ᱟᱹᱜᱩ ᱟᱹᱲᱟᱹ ᱠᱟᱱᱟ᱾ ᱟᱫᱚ ᱪᱮᱫ ᱦᱚᱸ ᱪᱤᱱᱦᱟᱹ ᱵᱟᱹᱱᱩᱜᱼᱟ᱾ ᱤᱱᱟᱹ ᱛᱟᱭᱚᱢ 55, ᱠᱮᱣ ᱠᱮᱣ ᱫᱚᱠᱚ ᱢᱮᱱᱟ 60 ᱦᱟᱡᱟᱨ ᱵᱚᱪᱷᱚᱨ ᱢᱤᱫᱴᱟᱝ ᱡᱟᱹᱛ ᱠᱚ ᱦᱮᱡ ᱮᱱᱟ, ᱢᱤᱫᱴᱟᱝ, ᱩᱱᱠᱩ ᱫᱚᱠᱚ ᱢᱮᱛᱟ ᱠᱚ ᱠᱟᱱᱟ ᱯᱨᱳᱴᱳ ᱚᱥᱴᱨᱟᱞᱚᱭᱮᱰ᱾ ᱯᱨᱳᱴᱳ ᱚᱥᱴᱨᱟᱞᱚᱭᱮᱰ᱾ ᱩᱱᱠᱩ ᱡᱚᱠᱷᱚᱱ ᱠᱚ ᱦᱮᱡ ᱮᱱᱟ, ᱦᱮᱡ ᱛᱟᱭᱚᱢ ᱱᱚᱰᱮ ᱫᱷᱟᱢᱜᱟᱹᱲᱤ ᱠᱚ ᱵᱟᱹᱭᱥᱟᱹᱣ ᱠᱮᱫᱟ᱾ ᱩᱱᱠᱩ ᱡᱟᱹᱛ ᱨᱮᱱ ᱡᱟᱦᱟᱸᱭ ᱯᱚᱯᱚᱝᱲᱟ, ᱩᱱᱠᱩ ᱜᱮᱠᱚ ᱦᱩᱭᱩᱜ ᱠᱟᱱᱟ ᱵᱷᱟᱨᱚᱛ ᱫᱤᱥᱚᱢ ᱨᱮᱱ ᱵᱩᱱᱤᱭᱟᱹᱫᱤ ᱥᱮ ᱟᱹᱫ ᱵᱩᱱᱤᱭᱟᱹᱫ ᱦᱚᱲ᱾ ᱤᱛᱤᱦᱟᱥ ᱨᱮ ᱡᱟᱦᱟᱸᱭ ᱠᱚ ᱢᱮᱱᱮᱫ ᱠᱚᱣᱟ ᱵᱷᱟᱨᱚᱛ ᱵᱚᱨᱥᱮᱨ ᱟᱹᱫᱤᱢ ᱚᱫᱷᱤᱵᱟᱥᱤ ᱡᱟᱨᱟ, ᱛᱟᱨᱟᱭ ᱦᱚᱞᱚ ᱟᱹᱫᱤᱵᱟᱹᱥᱤ᱾ ᱩᱱᱠᱩ ᱡᱟᱦᱟᱸᱭ ᱟᱹᱫᱤᱵᱟᱹᱥᱤ ᱵᱚᱱ ᱢᱮᱱᱮᱫ ᱠᱚᱣᱟ, ᱮᱱᱛᱷᱨᱳᱯᱳᱞᱚᱡᱤ ᱢᱮᱱᱫᱟᱭ ᱡᱮ ᱵᱚᱦᱚᱜ ᱨᱮᱱᱟᱜ ᱜᱚᱲᱦᱚᱱ, ᱱᱚᱣᱟ ᱠᱷᱩᱞᱤ ᱠᱚ, ᱩᱵ ᱠᱚ, ᱦᱚᱲᱢᱚ ᱨᱮᱱᱟᱜ ᱜᱚᱲᱦᱚᱱ, ᱛᱤ ᱡᱟᱸᱜᱟ, ᱱᱚᱣᱟ ᱜᱚᱲᱦᱚᱱ ᱧᱮᱞ ᱠᱟᱛᱮ ᱱᱩᱠᱩ ᱠᱚ ᱥᱤᱫᱽᱫᱷᱟᱱᱛᱚ ᱠᱟᱫᱟ ᱡᱮ ᱱᱩᱠᱩ ᱠᱚᱣᱟᱜ DNA Bharat ᱫᱤᱥᱚᱢ ᱨᱮ ᱡᱟᱦᱟᱸ ᱛᱤᱱᱟᱹᱜ ᱟᱹᱫᱤᱵᱟᱹᱥᱤ ᱦᱚᱲ ᱢᱮᱱᱟᱜ ᱠᱚᱣᱟ, ᱱᱩᱠᱩ ᱴᱷᱮᱱ ᱢᱮᱱᱟᱜᱼᱟ᱾ ᱩᱱᱠᱩ ᱫᱚ ᱚᱠᱚᱭ ᱠᱚ ᱠᱟᱱᱟ ᱠᱚ? ᱩᱱᱠᱩ ᱫᱚᱠᱚ ᱦᱩᱭᱩᱜ ᱠᱟᱱᱟ ᱥᱟᱱᱛᱟᱲ, ᱢᱟᱦᱞᱮ, ᱢᱩᱸᱰᱟᱹ, ᱦᱳ, ᱱᱩᱜᱼᱩ ᱱᱩᱠᱩ ᱠᱚ᱾ ᱟᱨᱚ ᱢᱤᱫ ᱵᱟᱨ ᱢᱮᱱᱟᱜ ᱠᱚᱣᱟ᱾ ᱤᱧ ᱫᱚ ᱡᱮᱦᱮᱛᱩ ᱟᱵᱚᱣᱟᱜ ᱠᱟᱛᱷᱟ ᱢᱮᱱᱫᱟᱹᱧ, ᱚᱱᱟᱛᱮ ᱟᱫᱚ ᱵᱟᱹᱧ ᱢᱮᱱᱫᱟ᱾ ᱛᱟᱦᱞᱮ ᱥᱟᱱᱛᱟᱲ ᱫᱚ ᱟᱹᱫᱤᱵᱟᱹᱥᱤ ᱠᱟᱱᱟ ᱵᱚᱱ, ᱵᱷᱟᱨᱚᱛ ᱫᱤᱥᱚᱢ ᱨᱮᱱ ᱵᱩᱱᱤᱭᱟᱹᱫᱤ ᱦᱚᱲ ᱠᱟᱱᱟ ᱵᱚᱱ, ᱵᱷᱟᱨᱚᱛ ᱫᱤᱥᱚᱢ ᱨᱮ ᱡᱷᱚᱛᱚ ᱠᱷᱚᱱ ᱯᱟᱹᱭᱞᱟᱹ ᱵᱚᱱ ᱦᱮᱡ ᱟᱠᱟᱱᱟ᱾ ᱟᱵᱚᱣᱟᱜ ᱨᱩᱴ ᱡᱟᱦᱟᱸ ᱠᱟᱱᱟ, ᱚᱱᱟ ᱫᱚ ᱦᱩᱭᱩᱜ ᱠᱟᱱᱟ ᱯᱨᱳᱴᱳ ᱚᱥᱴᱨᱟᱞᱚᱭᱰ᱾ ᱮᱵᱚᱝ ᱚᱱᱟ ᱠᱷᱟᱹᱛᱤᱨ ᱜᱮ ᱟᱵᱚ ᱫᱚ ᱢᱤᱫᱴᱟᱝ ᱵᱷᱮᱜᱟᱨ ᱡᱟᱹᱛ ᱨᱮᱱᱟᱜ ᱩᱯᱨᱩᱢ ᱟᱛᱮ ᱟᱵᱚ ᱱᱚᱰᱮ ᱢᱮᱱᱟᱜ ᱵᱚᱱᱟ᱾ ᱱᱤᱛ ᱫᱚ ᱠᱟᱹᱴᱤᱡ ᱤᱧ ᱛᱷᱩᱛᱤ ᱛᱟᱵᱚᱱᱟ᱾